ᱛᱤᱥ ᱦᱤᱞᱳᱜ ᱠᱷᱚᱱ ᱚᱱᱟ ᱢᱳᱵᱟᱭᱤᱞᱮᱢ ᱥᱟᱵ ᱟᱠᱟᱫ, ᱤᱱᱟᱹ ᱦᱤᱞᱳᱜ ᱠᱷᱚᱱ ᱟᱢᱟᱜ ᱨᱚᱝᱜᱚ ᱰᱷᱚᱝᱜᱚ ᱫᱚᱢ ᱵᱚᱫᱚᱞ ᱟᱠᱟᱫ ᱛᱟᱢᱟ᱾ ᱫᱤᱱ ᱪᱮᱫ ᱧᱤᱫᱟᱹ ᱪᱮᱫ, ᱥᱟᱨᱟ ᱜᱷᱟᱹᱲᱤᱡ ᱚᱱᱟ ᱢᱳᱵᱟᱭᱤᱞ ᱦᱚᱴᱚᱨ ᱟᱠᱟᱢ ᱛᱟᱦᱮᱱ ᱠᱟᱱᱟ ᱟᱨ ᱨᱚᱯᱚᱲ ᱟᱠᱟᱢ ᱛᱟᱦᱮᱱ ᱠᱟᱱᱟ᱾ ᱢᱳᱵᱟᱭᱤᱞ ᱵᱤᱥᱚᱭ ᱠᱚ ᱢᱮᱛᱟᱢ ᱠᱷᱟᱱ ᱩᱞᱴᱟᱹᱢ ᱮᱜᱮᱨ ᱨᱩᱣᱟᱹᱲᱮᱫ ᱠᱚᱣᱟ᱾ ᱭᱳ! ᱵᱤᱴᱤ, ᱱᱚᱣᱟ ᱠᱚᱫᱚ ᱵᱮᱥᱮᱢ ᱠᱟᱹᱢᱤ ᱠᱟᱱᱟ? ᱟᱹᱞᱤᱧ ᱴᱷᱮᱱ ᱢᱟ ᱛᱚ ᱯᱷᱳᱱ ᱦᱚᱸ ᱵᱟᱢ ᱯᱷᱳᱱ ᱵᱟᱲᱟᱭᱟ, ᱚᱠᱚᱭ ᱥᱟᱞᱟᱜ ᱮᱢ ᱨᱚᱯᱚᱲ ᱠᱟᱱᱟ? ᱧᱮᱞ ᱢᱮ ᱵᱤᱴᱤ, ᱢᱳᱵᱟᱭᱤᱞ ᱫᱚ ᱛᱤᱱᱟᱹᱝ ᱵᱮᱥᱟ ᱩᱱᱟᱹᱝ ᱠᱷᱟᱨᱟᱯᱟ᱾ ᱯᱟᱞᱮ ᱟᱢ ᱦᱚᱸ ᱮᱴᱟᱜ ᱠᱚᱨᱮᱢ ᱡᱟᱭᱜᱟ ᱡᱚᱝ ᱠᱟᱱᱟ? ᱭᱳ, ᱦᱟᱱᱟ ᱱᱟᱣᱟ ᱫᱚ ᱟᱞᱚᱢ ᱫᱩᱥᱤᱧᱟ᱾ ᱵᱤᱴᱤ, ᱵᱮᱥ ᱞᱮᱠᱟ ᱨᱤᱠᱟᱹᱭ ᱢᱮ, ᱱᱤᱛᱚᱜ ᱫᱚ ᱟᱢ ᱫᱚ ᱮᱴᱟᱜ ᱚᱲᱟᱜ ᱨᱤᱱᱤᱡ ᱵᱟᱹᱦᱩ ᱠᱩᱲᱤ ᱠᱟᱱᱟᱢ, ᱰᱟᱺᱜᱩᱣᱟᱹ ᱠᱩᱲᱤ ᱫᱚ ᱵᱟᱝᱟ᱾ ᱟᱢ ᱫᱚ ᱟᱹᱞᱤᱧᱟᱜ ᱢᱟᱱ ᱥᱚᱱᱢᱟᱱ, ᱤᱡᱽᱡᱚᱛ ᱢᱚᱦᱚᱛ ᱦᱟᱥᱟ ᱫᱷᱩᱲᱤ ᱨᱮᱢ ᱢᱮᱥᱟ ᱪᱟᱵᱟ ᱠᱮᱜᱼᱟ᱾ ᱚᱠᱟ ᱢᱮᱫᱦᱟ ᱫᱮᱠᱷᱟ ᱠᱟᱛᱮ ᱴᱚᱞᱟ ᱯᱟᱲᱟ ᱨᱮᱫᱚ ᱞᱤᱧ ᱫᱟᱬᱟᱱᱟ? ᱡᱚᱛᱚ ᱜᱮ ᱟᱢᱟᱜ ᱠᱟᱛᱷᱟ ᱠᱚ ᱢᱮᱛᱟ ᱞᱤᱧᱟ᱾ ᱦᱚᱸ, ᱵᱤᱴᱤ ᱟᱭᱳ, ᱟᱫᱚ ᱵᱤᱴᱤ ᱫᱚ ᱪᱮᱫ ᱞᱟᱝ ᱵᱩᱡᱷᱟᱹᱣ ᱟᱭᱟ?